ᱱᱤᱛᱚᱜ ᱜᱮ ᱩᱯᱟᱞ ᱢᱟᱴᱷ ᱠᱷᱚᱱ ᱩᱰᱩᱠ ᱠᱟᱱᱟᱞᱤᱧ᱾ ᱟᱫᱚ ᱩᱯᱟᱞ ᱢᱟᱴᱷ ᱠᱷᱚᱱ ᱩᱰᱩᱠ ᱠᱟᱛᱮ ᱱᱤᱛᱚᱜ ᱟᱹᱞᱤᱧᱟᱜ ᱟᱨᱚ ᱵᱟᱨ ᱡᱟᱭᱜᱟ ᱪᱟᱞᱟᱣ ᱨᱮᱱᱟᱜ ᱯᱞᱮᱱᱤᱝ ᱢᱮᱱᱟᱜᱼᱟ᱾ ᱛᱚ ᱱᱤᱛᱚᱜ ᱠᱟᱹᱴᱤᱡ ᱪᱩᱞᱩᱝ ᱪᱟᱞᱟᱜ ᱠᱟᱱᱟᱞᱤᱧ ᱢᱤᱫᱴᱟᱝ ᱜᱟᱛᱮ ᱚᱲᱟᱜ ᱨᱮ, ᱜᱟᱛᱮ ᱦᱚᱸ ᱞᱟᱹᱭ ᱫᱟᱲᱮᱭᱟᱜᱼᱟ ᱯᱮ, ᱵᱳᱱ ᱦᱚᱸ ᱞᱟᱹᱭ ᱫᱟᱲᱮᱭᱟᱜᱼᱟ ᱯᱮ᱾ ᱛᱚ ᱩᱱᱠᱩ ᱚᱲᱟᱜ ᱪᱟᱞᱟᱣ ᱦᱩᱭᱩᱜ ᱠᱟᱱᱟ᱾ ᱛᱟᱨᱟᱥᱤᱧ ᱫᱚ ᱪᱟᱞᱟᱜ ᱟᱹᱞᱤᱧ ᱢᱟᱹᱢᱤ ᱛᱟᱠᱚ ᱚᱲᱟᱜ, ᱢᱟᱱᱮ ᱢᱟᱲᱟᱝ ᱫᱷᱟᱣ ᱦᱮᱡ ᱞᱮᱱᱟᱞᱮ ᱵᱟᱨᱤᱯᱟᱫᱟ, ᱚᱱᱟ ᱴᱟᱭᱤᱢ ᱨᱮ ᱚᱠᱚᱭ ᱢᱟᱹᱢᱤ ᱛᱟᱠᱚ ᱚᱲᱟᱜ ᱨᱮ ᱡᱮ ᱪᱟᱞᱟᱣ ᱞᱮᱱ ᱛᱟᱦᱮᱱᱟᱞᱤᱧ, ᱚᱸᱰᱮ ᱜᱮ ᱟᱨ ᱢᱤᱫ ᱫᱷᱟᱣ ᱪᱟᱞᱟᱣ ᱞᱤᱧ ᱱᱟ ᱛᱮᱦᱮᱧ᱾ ᱱᱤᱛᱚᱜ ᱪᱟᱞᱟᱣ ᱦᱩᱭᱩᱜᱼᱟ ᱩᱱᱠᱩ ᱜᱟᱛᱮ ᱦᱚᱸ ᱞᱟᱹᱭ ᱫᱟᱲᱮᱭᱟᱜᱼᱟ ᱯᱮ ᱠᱤ ᱵᱳᱱ ᱞᱟᱹᱭ ᱫᱟᱲᱮᱭᱟᱜᱼᱟ ᱯᱮ, ᱪᱮᱫ ᱞᱟᱹᱜᱤᱫ ᱩᱱᱠᱩ ᱚᱲᱟᱜ ᱪᱟᱞᱟᱜ ᱠᱟᱱᱟᱞᱤᱧ᱾ ᱛᱚ ᱟᱹᱞᱤᱧ ᱦᱚᱸ ᱵᱟᱹᱞᱤᱧ ᱵᱟᱰᱟᱭᱟᱞᱤᱧ ᱮᱰᱨᱮᱥ ᱴᱟ, ᱛᱚ ᱚᱱᱟ ᱠᱷᱟᱹᱛᱤᱨ ᱱᱩᱭ ᱯᱷᱳᱱ ᱠᱟᱛᱮ ᱠᱩᱞᱤᱜᱼᱟᱭ ᱡᱮ ᱚᱠᱟ ᱥᱮᱱ ᱪᱟᱞᱟᱣ ᱦᱩᱭᱩᱜᱼᱟ᱾ ᱪᱚᱞᱚ ᱥᱮᱴᱮᱨ ᱠᱟᱛᱮ ᱫᱮᱠᱷᱟᱭ ᱯᱮᱭᱟᱹᱧ, ᱟᱨ ᱨᱟᱥᱛᱟ ᱨᱮ ᱱᱚᱣᱟ ᱯᱚᱨᱮ ᱪᱮᱫ ᱪᱮᱫ ᱠᱚᱨᱟᱭ ᱟᱹᱞᱤᱧ ᱡᱷᱚᱛᱚ ᱠᱤᱪᱷᱩ ᱥᱮᱭᱟᱨ ᱟᱹᱧ᱾ ᱟᱪᱪᱷᱟ, ᱱᱤᱛᱚᱜ ᱫᱚ ᱚᱠᱟᱨᱮ ᱪᱟᱞᱟᱜ ᱦᱩᱭᱩᱜᱼᱟ? ᱜᱚᱵᱷᱚᱨᱱᱢᱮᱱᱴ ᱯᱚᱞᱤᱴᱮᱠᱱᱤᱠ ᱤᱭᱟᱹ ᱛᱚ? ᱚᱠᱟᱨᱮ ᱵᱚᱞᱚ ᱟᱠᱟᱱᱟ? ᱱᱚᱣᱟ ᱜᱮ ᱠᱩᱥᱤᱭᱮᱱᱟᱭ᱾ ᱪᱚᱨᱚᱠ ᱦᱚᱸ ᱧᱮᱞᱚᱜ ᱠᱟᱱᱟ, ᱦᱮᱵᱤ ᱪᱚᱠᱚ᱾ ᱮᱠᱪᱩᱭᱮᱞᱤ ᱚᱱᱟ ᱪᱚᱠᱚ ᱜᱮ ᱟᱹᱰᱤ ᱪᱚᱨᱚᱠ ᱧᱮᱞᱚᱜ ᱠᱟᱱᱟ᱾ ᱵᱟᱦᱨᱮ ᱥᱮᱱ ᱦᱮᱡ ᱞᱮᱠᱷᱟᱱ ᱫᱚᱠᱟᱱ ᱫᱚ ᱯᱟᱸᱡᱟ ᱧᱟᱢ ᱜᱮᱭᱟ, ᱠᱷᱟᱹᱞᱤ ᱞᱳᱵᱷ ᱜᱮ ᱧᱮᱞ ᱜᱮᱭᱟ᱾ ᱟᱜᱮ ᱡᱚᱢ ᱞᱟᱹᱜᱤᱫ, ᱟᱜᱮ ᱡᱚᱢ ᱞᱟᱹᱜᱤᱫ᱾ ᱟᱪᱪᱷᱟ, ᱟᱜᱮ ᱠᱷᱟᱭ ᱥᱟᱨᱚ᱾ ᱱᱤᱛᱚᱜ ᱚᱞᱢᱳᱥᱴ ᱥᱮᱴᱮᱨ ᱤᱫᱤ ᱠᱟᱱᱟᱞᱤᱧ᱾ ᱟᱨ ᱫᱮᱠᱷᱤ, ᱱᱚᱣᱟ ᱨᱟᱥᱛᱟ ᱟᱹᱰᱤ ᱠᱷᱟᱨᱟᱯ ᱜᱮᱭᱟ, ᱵᱟᱯᱨᱮ ᱵᱟᱯᱨᱮ᱾ ᱦᱮᱸ, ᱚᱱᱟ ᱫᱚ ᱠᱟᱹᱴᱤᱡ ᱟᱹᱛᱩ ᱮᱨᱤᱭᱟ ᱥᱮᱱ ᱵᱚᱞᱚᱭᱮᱱᱟ᱾ ᱱᱤᱛᱚᱜ ᱪᱟᱞᱟᱣ ᱦᱩᱭᱩᱜ ᱠᱟᱱᱟ᱾ ᱱᱤᱛᱚᱜ ᱢᱟ ᱵᱟᱝ ᱵᱷᱤᱰᱤᱭᱳ ᱜᱟᱱᱚᱜ ᱠᱟᱱᱟ, ᱥᱮᱴᱮᱨ ᱠᱟᱛᱮ ᱜᱮ ᱫᱮᱠᱷᱟᱭ ᱯᱮᱭᱟᱹᱧ ᱦᱟᱸᱜ᱾ ᱨᱮᱠᱚᱨᱰᱤᱝ ᱱᱚᱣᱟ ᱱᱟ ᱠᱩᱥᱤ ᱜᱮ ᱵᱩᱡᱷᱟᱹᱜᱼᱟ᱾ ᱩᱱᱤ ᱨᱟᱹᱥᱠᱟᱹ ᱛᱮ ᱯᱩᱨᱟᱹ ᱵᱟᱭ ᱨᱚᱲ ᱫᱟᱲᱮᱭᱟᱜ ᱠᱟᱱᱟ᱾ ᱟᱞᱚ, ᱨᱮᱠᱚᱨᱰᱤᱝ ᱫᱚ ᱫᱩᱲᱩᱵ ᱵᱤᱱ᱾ ᱟᱞᱚ ᱥᱮ᱾ ᱦᱟᱯᱮ, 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 ᱦᱟᱯᱮ᱾ ᱟᱢ ᱵᱟᱹᱵᱩ ᱛᱟᱢ ᱫᱚ? ᱵᱟᱹᱵᱩ ᱵᱟᱭ ᱵᱩᱡᱷᱟᱹᱣ ᱦᱚᱪᱚᱣᱟᱹᱧ ᱠᱟᱱᱟ, ᱨᱟᱜ ᱮᱜᱼᱟᱭ ᱯᱩᱨᱟᱹ᱾ ᱦᱤᱲᱤᱧ ᱠᱮᱜᱼᱟᱹᱧ᱾ ᱮᱭ᱾ ᱚᱠᱚᱭ ᱠᱟᱱᱟ? ᱦᱤᱡᱩᱜ᱾ ᱵᱟᱭ ᱦᱮᱵᱮᱜᱼᱟ, ᱚᱠᱚᱭ ᱴᱷᱮᱱ ᱦᱚᱸ ᱵᱟᱝ᱾ ᱨᱟᱜ ᱜᱮᱭᱟ? ᱨᱟᱜ ᱜᱮᱭᱟ ᱵᱟᱝ? ᱢᱟᱱᱮ ᱦᱮᱵᱮ ᱠᱟᱛᱮ ᱫᱚ ᱵᱟᱭ ᱨᱟᱜᱟ, ᱪᱚᱥᱢᱟ ᱦᱚᱨᱚᱜ ᱟᱭ᱾ ᱪᱚᱥᱢᱟ ᱦᱚᱨᱚᱜ ᱟᱭ? ᱪᱚᱥᱢᱟ? ᱦᱮᱸ? ᱪᱚᱥᱢᱟ? ᱩᱱᱤ ᱞᱟᱹᱭ ᱵᱷᱟᱹᱵᱤ ᱟᱭ ᱡᱮ ᱚᱠᱚᱭ ᱠᱟᱱᱟᱭ? ᱞᱟᱡᱟᱜ ᱠᱟᱱᱟ᱾ ᱱᱩᱭ, ᱱᱩᱭ, ᱱᱩᱭ᱾ ᱦᱮᱸ᱾ ᱟᱢ ᱞᱮᱠᱟ ᱜᱮ ᱧᱮᱞᱚᱜ ᱠᱟᱱᱟᱭ ᱥᱮ? ᱚᱠᱚᱭ ᱞᱮᱠᱟ ᱧᱮᱞᱚᱜ ᱠᱟᱱᱟ? ᱦᱮᱸ, ᱵᱟᱝᱟ, ᱠᱚᱴᱤᱝ ᱫᱚ ᱟᱡ ᱵᱟᱵᱟ ᱟᱹᱜᱩ ᱟᱠᱟᱫᱟᱭ᱾ ᱦᱳᱭ, ᱟᱨ ᱠᱟᱞᱟᱨ ᱫᱚ ᱟᱢ ᱞᱮᱠᱟ᱾ ᱯᱩᱨᱟᱹ, ᱦᱳᱭ᱾ ᱱᱚᱣᱟ ᱜᱮᱛᱚ ᱵᱮᱥ ᱠᱤ? ᱚᱱᱟ ᱜᱮ ᱵᱷᱟᱹᱜᱤ᱾ ᱠᱟᱞᱟᱨ ᱟᱢᱟᱜ ᱧᱟᱢ ᱞᱮᱠᱷᱟᱱ ᱜᱮ ᱦᱩᱭᱱᱟ᱾ ᱠᱟᱴᱤᱝ ᱡᱟᱦᱟᱸᱭ ᱜᱮ ᱦᱩᱭᱱᱟ᱾ ᱠᱟᱸᱪᱟ ᱠᱚ ᱦᱚᱨᱚᱜ ᱠᱟᱛᱮ ᱯᱩᱨᱟᱹ ᱡᱚᱢ ᱫᱩᱲᱩᱵ ᱦᱩᱭ ᱠᱟᱱᱟ᱾ ᱤᱧ ᱫᱚ ᱫᱚᱢᱮ ᱨᱮᱸᱜᱮᱡ ᱟᱠᱟᱫᱤᱧᱟ᱾ ᱦᱳᱭ, ᱟᱹᱞᱤᱧ ᱫᱚ ᱚᱞᱨᱮᱰᱤ ᱫᱩᱲᱩᱵ ᱦᱩᱭ ᱠᱟᱱᱟᱞᱤᱧ, ᱩᱱᱠᱤᱱ ᱫᱚ ᱦᱤᱡᱩᱜ ᱠᱟᱱᱟ ᱠᱤᱱ᱾ ᱩᱱᱤ ᱜᱤᱫᱽᱨᱟᱹ ᱡᱟᱦᱟᱸ ᱢᱟᱱᱮ ᱦᱟᱨᱟ ᱨᱟᱜᱮᱜᱼᱟᱭ᱾ ᱦᱟᱨᱠᱮᱛ ᱦᱚᱪᱚᱭᱮᱫ ᱠᱚᱣᱟ ᱯᱩᱨᱟᱹ᱾ ᱡᱚᱢ ᱞᱟᱹᱜᱤᱫ ᱨᱮ᱾ ᱥᱟᱣᱩᱱᱰ ᱟᱥᱛᱮ ᱟᱞᱟᱝ ᱥᱮ, ᱵᱟᱝᱠᱷᱟᱱ ᱤᱭᱟᱹ ᱦᱤᱡᱩᱜᱼᱟ᱾ ᱡᱚᱢ ᱵᱟᱲᱟ ᱠᱚ ᱦᱩᱭᱱᱟ, ᱱᱤᱛᱚᱜ ᱠᱷᱮᱞᱮᱜᱼᱟ ᱞᱤᱧ ᱵᱟᱱᱟ ᱦᱚᱲ ᱛᱮ᱾ ᱟᱨ ᱱᱩᱭ ᱯᱩᱨᱟᱹ ᱛᱷᱤᱨ ᱟᱠᱟᱱᱟᱭ, ᱤᱧ ᱴᱷᱮᱱ ᱯᱩᱨᱟᱹ ᱛᱷᱤᱨ ᱟᱠᱟᱱᱟᱭ, ᱵᱟᱭ ᱨᱟᱜᱮᱜᱼᱟ᱾ ᱪᱚᱥᱢᱟ ᱦᱚᱨᱚᱜ ᱟᱠᱟᱧ ᱥᱮ᱾ ᱴᱟᱴᱟ, ᱦᱟᱭ ᱠᱚᱨᱚ, ᱦᱟᱭ᱾ ᱦᱟᱭ ᱠᱚᱨᱟᱭ ᱢᱮ ᱠᱟᱹᱴᱤᱡ᱾ ᱴᱟᱴᱟ, ᱴᱟᱴᱟ᱾ ᱦᱮᱸ? ᱩᱱᱤ ᱫᱚ ᱪᱟᱞᱟᱣ ᱟᱠᱟᱱᱟ, ᱟᱨ ᱟᱡ ᱫᱚ ᱪᱟᱞᱟᱣ ᱟᱠᱟᱱᱟ ᱠᱟᱹᱴᱤᱡ ᱞᱟᱛᱟᱨ ᱥᱮᱫ᱾ ᱳ, ᱵᱟᱯᱨᱮ, ᱪᱤᱠᱟᱹᱛᱮ ᱱᱚᱝᱠᱟ ᱢᱟᱱᱮ ᱜᱤᱫᱽᱨᱟᱹ ᱥᱟᱵ ᱠᱚ ᱢᱟᱥᱮ? ᱦᱮᱸ? ᱳ, ᱳ, ᱛᱟᱹᱨᱤᱯ ᱠᱮᱫ ᱢᱮᱧ ᱟᱫᱚ ᱨᱟᱜ ᱪᱷᱩᱴᱟᱹᱣ ᱮᱱᱟ ᱵᱟᱝ? ᱦᱮᱸ? ᱛᱟᱹᱨᱤᱯ ᱠᱮᱫ ᱤᱧ ᱛᱚ ᱨᱟᱜ ᱪᱷᱩᱴᱟᱹᱣ ᱮᱱᱟ, ᱱᱤᱛᱚᱜ ᱛᱷᱤᱨ ᱛᱟᱦᱮᱸ ᱞᱮᱱᱟ᱾ ᱞᱮᱠᱷᱟᱭ ᱢᱮ ᱟᱹᱪᱩᱨ ᱠᱟᱛᱮ᱾ ᱵᱟᱥ᱾ ᱩᱱᱤ ᱫᱚ ᱡᱟᱹᱯᱤᱫ, ᱡᱟᱦᱟᱸ ᱨᱮᱜᱮ ᱪᱟᱞᱟᱜ ᱦᱩᱭᱩᱜ ᱠᱟᱱᱟ, ᱡᱟᱹᱯᱤᱫ ᱟᱨ ᱡᱟᱹᱯᱤᱫ᱾ ᱡᱤᱵᱚᱱ ᱨᱮ ᱟᱨ ᱪᱮᱫ ᱛᱟᱦᱮᱸᱭᱮᱱᱟ? ᱠᱟᱹᱢᱤᱭᱟᱵᱚᱱ᱾ ᱫᱮᱱ ᱢᱤᱫ ᱫᱷᱟᱣ ᱫᱮᱠᱷᱟᱣ ᱟᱯᱮ ᱠᱟᱹᱱᱟᱹᱧ᱾ ᱦᱮᱸ, ᱡᱟᱹᱯᱤᱫ ᱢᱮᱥᱮ᱾ ᱨᱤᱞᱥ ᱤᱧ ᱵᱮᱱᱟᱣ ᱤᱫᱤ ᱥᱮ᱾ ᱢᱤᱫᱴᱟᱝ ᱦᱟᱹᱱᱤ ᱢᱤᱫᱴᱟᱝ, ᱵᱟᱨ ᱦᱚᱲ᱾ ᱱᱩᱭ ᱢᱟ ᱵᱟᱝ ᱫᱮᱠᱷᱟᱣ ᱫᱟᱭ᱾ ᱫᱮᱠᱷᱤ ᱟᱢ ᱛᱚ ᱠᱟᱹᱴᱤᱡ ᱫᱮᱠᱷᱟᱣ ᱢᱮ ᱟᱞᱮ᱾ ᱱᱩᱭ ᱫᱚ ᱥᱮᱬᱟᱭᱮᱱᱟ, ᱢᱟᱨᱟᱝ ᱱᱩᱭ ᱜᱮ ᱵᱚᱫᱢᱟᱥ ᱛᱟᱦᱮᱸ ᱞᱮᱱᱟ, ᱦᱮᱸ ᱛᱚ? ᱯᱩᱨᱟᱹ ᱵᱷᱤᱰᱤᱭᱳ ᱠᱚᱨᱮ ᱟᱹᱰᱤ ᱪᱚᱧᱪᱚᱞ ᱪᱚᱧᱪᱚᱞ ᱧᱮᱞᱚᱜ ᱠᱟᱱ ᱛᱟᱦᱮᱸᱫ᱾ ᱞᱟᱡᱟᱜ ᱠᱟᱱᱟ ᱱᱤᱛᱚᱜ, ᱠᱤᱱᱛᱩ ᱱᱩᱭ ᱦᱚᱸ ᱢᱤᱫᱴᱟᱝ ᱯᱷᱮᱢᱟᱥ ᱥᱮᱞᱤᱵᱨᱤᱴᱤ ᱠᱟᱱᱟᱭ᱾ ᱞᱟᱭᱤᱠ ᱥᱴᱟᱨ ᱛᱟᱦᱮᱸ ᱞᱮᱱᱟᱭ᱾ ᱟᱹᱞᱤᱧ ᱴᱷᱮᱱ ᱠᱷᱚᱱ ᱦᱚᱸ ᱟᱹᱰᱤ ᱜᱟᱱ ᱯᱷᱮᱱ ᱯᱷᱚᱞᱳᱭᱤᱝ ᱛᱟᱦᱮᱸ ᱞᱮᱱ ᱛᱟᱭᱟ᱾ ᱦᱮᱸ, ᱟᱹᱞᱤᱧ ᱴᱷᱮᱱ ᱠᱷᱚᱱ ᱥᱮᱬᱟ ᱛᱟᱦᱮᱸ ᱞᱮᱱᱟ ᱚᱱᱟ ᱴᱟᱭᱤᱢ ᱨᱮ᱾ ᱟᱨ ᱦᱳᱭ, ᱚᱱᱟ ᱴᱟᱭᱤᱢ ᱨᱮ ᱟᱹᱰᱤ ᱜᱟᱱ ᱦᱮᱞᱯ ᱞᱮᱫᱟᱭ, ᱟᱢ ᱟᱹᱰᱤ ᱜᱟᱱ ᱠᱤᱪᱷᱩ ᱦᱮᱞᱯ ᱞᱮᱫᱟᱭ᱾ ᱢᱟᱱᱮ ᱟᱹᱰᱤ ᱜᱟᱱ ᱠᱤᱪᱷᱩ, ᱟᱹᱞᱤᱧ ᱱᱟᱣᱟ ᱱᱟᱣᱟ ᱛᱟᱦᱮᱸ ᱞᱮᱱᱟᱞᱤᱧ, ᱪᱮᱫ ᱦᱚᱸ ᱵᱟᱹᱞᱤᱧ ᱵᱟᱲᱟᱭ ᱞᱮᱫᱼᱟ ᱞᱤᱧ᱾ ᱛᱚ ᱱᱩᱭ ᱴᱷᱮᱱ ᱠᱷᱚᱱ ᱜᱮ ᱡᱷᱚᱛᱚ ᱟᱯᱰᱮᱴ ᱠᱚ ᱦᱟᱛᱟᱣᱮᱫ ᱛᱟᱦᱮᱸ ᱞᱤᱧ, ᱪᱮᱫ ᱪᱮᱫ᱾ ᱛᱚ ᱚᱱᱟᱜᱮ ᱢᱮᱛᱟᱭ ᱠᱟᱱᱟᱞᱤᱧ, ᱱᱤᱛᱚᱜ ᱟᱹᱞᱤᱧ ᱤᱭᱩᱴᱩᱵᱽ ᱪᱷᱩᱴᱟᱹᱣ ᱠᱟᱱᱟᱞᱤᱧ, ᱛᱚ ᱟᱢ ᱦᱚᱸ ᱠᱚᱨᱟᱭ ᱢᱮ᱾ ᱟᱫᱚ ᱵᱤᱱ ᱦᱟᱸᱜ ᱥᱮᱴᱮᱨ ᱥᱮᱴᱮᱨ ᱵᱤᱱ᱾ ᱟᱨ ᱱᱤᱛᱚᱜ ᱫᱚ ᱪᱷᱟᱫᱽ ᱨᱮ ᱠᱟᱹᱴᱤᱡ ᱪᱩᱞᱩᱝ ᱦᱮᱡ ᱠᱟᱱᱟᱞᱤᱧ ᱫᱟᱬᱟᱱ, ᱢᱟᱱᱮ ᱧᱮᱧᱮᱞ ᱟᱠᱚᱣᱟᱜ ᱪᱷᱟᱫᱽ᱾ ᱟᱫᱚ ᱧᱮᱞᱮᱫ ᱟᱹᱧ ᱪᱮᱫ ᱠᱚᱪᱚ ᱨᱚᱦᱚᱭ ᱠᱟᱭ᱾ ᱯᱩᱨᱟᱹᱭ ᱫᱟᱨᱮ ᱠᱚ ᱨᱚᱦᱚᱭ ᱠᱟᱭ, ᱛᱤᱱᱟᱹᱜ ᱠᱟᱹᱢᱤ ᱛᱟᱭ ᱵᱟᱵᱟ᱾ ᱢᱟᱹᱨᱤᱪ᱾ ᱢᱟᱹᱨᱤᱪ ᱫᱟᱨᱮ ᱠᱚ ᱨᱚᱦᱚᱭ ᱠᱟᱭ ᱚᱠᱟ ᱵᱮᱜᱽ ᱨᱮᱠᱚ ᱨᱚᱦᱚᱭ ᱜᱮᱭᱟ ᱠᱚ᱾ ᱵᱮᱜᱽ ᱨᱮ ᱨᱚᱦᱚᱭ ᱠᱟᱭ ᱢᱟᱹᱨᱤᱪ ᱫᱟᱨᱮ ᱠᱚ, ᱯᱩᱨᱟᱹᱭ ᱫᱟᱨᱮ ᱠᱚ᱾ ᱟᱨ ᱟᱹᱰᱤ ᱪᱚᱨᱚᱠ ᱞᱳᱠᱮᱥᱚᱱ ᱧᱮᱞᱚᱜ ᱠᱟᱱᱟ, ᱯᱩᱨᱟᱹ ᱚᱱᱟ ᱥᱟᱭᱤᱰ ᱴᱟ ᱯᱩᱨᱟᱹ ᱯᱷᱟᱸᱠᱟ ᱜᱮᱭᱟ᱾ ᱥᱚᱛᱛᱤ ᱟᱹᱰᱤ ᱪᱚᱨᱚᱠ ᱧᱮᱞᱚᱜ ᱠᱟᱱᱟ᱾ ᱠᱤᱱᱛᱩ ᱟᱹᱞᱤᱧ ᱨᱟᱭᱜᱟᱲ ᱨᱮ ᱡᱚᱠᱷᱚᱱ ᱵᱷᱟᱲᱟ ᱛᱟᱦᱮᱱ ᱛᱟᱹᱞᱤᱧ, ᱚᱱᱟ ᱴᱟᱭᱤᱢ ᱨᱮ ᱱᱚᱝᱠᱟ ᱞᱳᱠᱮᱥᱚᱱ ᱪᱚᱨᱚᱠ ᱪᱚᱨᱚᱠ᱾ ᱱᱚᱣᱟ ᱟᱨᱦᱚᱸ ᱪᱚᱨᱚᱠ ᱛᱟᱦᱮᱸ ᱠᱟᱱᱟ᱾ ᱱᱚᱣᱟ ᱫᱚ ᱠᱳᱣᱟᱴᱟᱨ ᱠᱟᱱᱟ, ᱦᱟᱱᱟ ᱢᱤᱫᱴᱟᱝ ᱠᱳᱣᱟᱴᱟᱨ, ᱦᱟᱱᱟ ᱢᱤᱫᱴᱟᱝ ᱠᱳᱣᱟᱴᱟᱨ᱾ ᱟᱞᱮᱭᱟᱜ ᱢᱟ ᱠᱳᱣᱟᱴᱟᱨ ᱵᱟᱹᱱᱩᱜᱼᱟ, ᱢᱮᱱᱟᱜ ᱫᱚ ᱢᱮᱱᱟᱜᱼᱟ, ᱠᱤᱱᱛᱩ ᱮᱛᱚ ᱵᱟᱡᱮ ᱠᱚᱱᱰᱤᱥᱚᱱ ᱨᱮ ᱢᱮᱱᱟᱜᱼᱟ ᱡᱮ ᱵᱟᱞᱮ ᱪᱟᱞᱟᱜ ᱠᱟᱱᱟᱞᱮ ᱠᱳᱣᱟᱴᱟᱨ ᱠᱚᱨᱮ᱾ ᱦᱟᱱᱛᱮ ᱨᱮ ᱟᱹᱰᱤ ᱪᱚᱨᱚᱠ ᱧᱮᱞᱚᱜ ᱠᱟᱱᱟ, ᱵᱟᱦᱟ ᱠᱚ ᱦᱩᱭ ᱠᱟᱱᱟ ᱥᱮ ᱚᱸᱰᱮ, ᱦᱳᱣᱟᱭᱤᱴ ᱦᱳᱣᱟᱭᱤᱴ ᱠᱟᱥ ᱵᱟᱦᱟ, ᱪᱮᱫ ᱞᱟᱹᱭ ᱜᱮᱭᱟ ᱠᱚ ᱚᱱᱟ ᱩᱲᱤᱭᱟ ᱛᱮ? ᱠᱟᱥᱤ ᱵᱟᱦᱟ᱾ ᱚ ᱦᱚ, ᱠᱟᱥᱤ ᱵᱟᱦᱟ᱾ ᱯᱩᱨᱟᱹ ᱥᱟᱢᱟᱝ ᱨᱮ ᱟᱹᱰᱤ ᱪᱚᱨᱚᱠ ᱯᱷᱟᱸᱠᱟ᱾ ᱟᱨ ᱟᱡ ᱢᱟ ᱚᱱᱟ ᱠᱚᱨᱮ ᱨᱚᱦᱚᱭ ᱠᱟᱭ, ᱪᱮᱫ ᱠᱚᱪᱚ ᱨᱚᱦᱚᱭ ᱠᱟᱭ, ᱥᱚᱵᱽᱡᱤ ᱠᱚ ᱨᱚᱦᱚᱭ ᱠᱟᱭ, ᱛᱚ ᱠᱤᱨᱤᱧ ᱨᱮᱱᱟᱜ ᱠᱳᱱᱳ ᱫᱚᱨᱠᱟᱨ ᱵᱟᱹᱱᱩᱜᱼᱟ᱾ ᱦᱮᱸ, ᱟᱹᱰᱤ ᱪᱚᱨᱚᱠ ᱦᱩᱭ ᱜᱮ, ᱡᱟᱭᱜᱟ ᱟᱹᱰᱤ ᱪᱚᱨᱚᱠ ᱢᱮᱱᱟᱜᱼᱟ, ᱞᱳᱠᱮᱥᱚᱱ ᱟᱹᱰᱤ ᱪᱚᱨᱚᱠ ᱢᱮᱱᱟᱜᱼᱟ᱾ ᱱᱚᱝᱠᱟ ᱜᱮ ᱟᱹᱞᱤᱧ ᱦᱚᱸ ᱱᱚᱝᱠᱟ ᱜᱮ ᱯᱟᱸᱡᱟᱭᱮᱫ ᱛᱟᱦᱮᱱᱟᱞᱤᱧ ᱡᱮ ᱟᱹᱞᱤᱧᱟᱜ ᱦᱚᱸ ᱡᱩᱫᱤ ᱱᱚᱝᱠᱟ ᱠᱳᱣᱟᱴᱟᱨ ᱢᱳᱣᱟᱴᱟᱨ ᱠᱚ ᱛᱟᱦᱮᱸ ᱠᱚᱜᱼᱟ, ᱵᱮᱥ ᱦᱩᱭ ᱠᱚᱜᱼᱟ᱾ ᱠᱤᱱᱛᱩ ᱟᱹᱞᱤᱧᱟᱜ ᱵᱷᱟᱜᱽ ᱠᱷᱟᱨᱟᱯ, ᱵᱷᱟᱲᱟ ᱨᱮ, ᱟᱨ ᱵᱷᱟᱲᱟ ᱚᱲᱟᱜ ᱨᱮ ᱵᱮᱥ ᱵᱟᱝ ᱵᱩᱡᱷᱟᱹᱜ ᱜᱮᱭᱟ᱾ ᱦᱚᱲᱟᱜ ᱚᱲᱟᱜ ᱨᱮ ᱛᱤᱱᱟᱹᱜ ᱴᱟ ᱵᱮᱥ᱾ ᱟᱨ ᱤᱧ ᱦᱩᱰᱤᱧ ᱠᱷᱚᱱ ᱜᱮ ᱠᱳᱣᱟᱴᱟᱨ ᱨᱮ ᱦᱟᱨᱟ ᱠᱟᱹᱱᱟᱹᱧ, ᱛᱚ ᱢᱟᱱᱮ ᱤᱧ ᱴᱷᱮᱱ ᱠᱳᱣᱟᱴᱟᱨ ᱟᱹᱰᱤ ᱵᱮᱥ᱾ ᱛᱚ ᱱᱤᱛᱚᱜ ᱯᱷᱳᱴᱳ ᱠᱚ ᱠᱟᱹᱴᱤᱡ ᱥᱩᱴ ᱵᱟᱲᱟᱭᱮᱫ ᱞᱮ, ᱟᱹᱰᱤ ᱫᱤᱱ ᱯᱚᱨᱮ ᱫᱮᱠᱷᱟ ᱠᱟᱱᱟᱞᱮ ᱛᱚ, ᱯᱷᱳᱴᱳ ᱠᱚ ᱦᱩᱭ ᱠᱟᱛᱮ ᱟᱨ ᱵᱟᱦᱟᱨ ᱥᱮᱫ ᱦᱟᱱᱛᱮ ᱨᱮ ᱨᱟᱥᱛᱟ ᱠᱚ ᱪᱟᱞᱟᱣ ᱠᱟᱱᱟ, ᱚᱱᱛᱮ ᱨᱮ ᱪᱟᱞᱟᱜ ᱟᱞᱮ ᱱᱟᱦᱟᱜ ᱠᱟᱹᱴᱤᱡ ᱪᱩᱞᱩᱝ ᱯᱚᱨᱮ, 5ᱴᱟ ᱠᱚᱞᱮᱡᱽ ᱨᱮ᱾ ᱦᱮᱸ, ᱚᱸᱰᱮ ᱠᱚᱞᱮᱡᱽ ᱢᱮᱱᱟᱜᱼᱟ, ᱜᱚᱵᱷᱚᱨᱱᱢᱮᱱᱴ ᱯᱚᱞᱤᱴᱮᱠᱱᱤᱠ ᱠᱚᱞᱮᱡᱽ, ᱵᱟᱨᱤᱯᱟᱫᱟ ᱨᱮ᱾ ᱵᱟᱨᱤᱯᱟᱫᱟ ᱛᱚ ᱱᱚᱣᱟ? ᱤᱧ ᱦᱚᱸ ᱩᱲᱤᱥᱥᱟ ᱨᱮ ᱱᱟᱣᱟ ᱜᱤᱧ ᱛᱚ, ᱵᱟᱨᱤᱯᱟᱫᱟ ᱨᱮ ᱜᱚᱵᱷᱚᱨᱱᱢᱮᱱᱴ ᱯᱚᱞᱤᱴᱮᱠᱱᱤᱠ ᱠᱚᱞᱮᱡᱽ, ᱰᱤᱯᱞᱳᱢᱟ ᱠᱚᱞᱮᱡᱽ ᱟᱨᱠᱤ, ᱚᱸᱰᱮ ᱢᱮᱱᱟᱜ ᱞᱤᱧᱟ ᱱᱚᱣᱟ ᱠᱳᱣᱟᱴᱟᱨ ᱨᱮ᱾ ᱟᱨ ᱛᱟᱨᱯᱚᱨᱮ 5ᱴᱟ ᱯᱚᱨᱮ ᱡᱚᱛᱚ ᱪᱷᱩᱴᱤᱜᱼᱟ ᱱᱟᱦᱟᱜ ᱠᱚᱞᱮᱡᱽ ᱠᱚ, ᱛᱟᱨᱯᱚᱨᱮ ᱪᱟᱞᱟᱜ ᱟᱞᱮ ᱱᱟᱦᱟᱜ ᱠᱟᱹᱴᱤᱡ ᱠᱚᱞᱮᱡᱽ ᱫᱟᱬᱟᱱ, ᱤᱫᱤ ᱞᱮᱭᱟᱭ ᱱᱟᱦᱟᱜ ᱡᱟᱶᱟᱭ ᱦᱮᱡ ᱞᱮᱠᱷᱟᱱ ᱜᱮ, ᱟᱡᱤᱡ ᱡᱟᱶᱟᱭ᱾ ᱛᱚ ᱪᱚᱞᱚ ᱧᱮᱞ ᱛᱟᱵᱚᱱ ᱯᱮ ᱟᱯᱮ ᱠᱟᱹᱴᱤᱡ ᱠᱟᱹᱴᱤᱡ᱾ ᱟᱨ ᱤᱧ ᱦᱚᱸ ᱱᱤᱛᱚᱜ ᱜᱮ ᱡᱟᱥᱴ ᱧᱮᱞ ᱠᱮᱫᱟᱹᱧ, ᱧᱮᱞ ᱛᱟᱵᱚᱱ ᱯᱮ, ᱚᱸᱰᱮ ᱯᱩᱨᱟᱹ ᱵᱩᱨᱩ ᱧᱮᱞᱚᱜ ᱠᱟᱱᱟ, ᱛᱤᱱᱟᱹᱜ ᱪᱚᱨᱚᱠ ᱞᱳᱠᱮᱥᱚᱱ, ᱵᱟᱯᱨᱮ᱾ ᱱᱚᱣᱟ ᱨᱮᱱᱟᱜ ᱦᱟᱱᱟ ᱵᱤᱞᱰᱤᱝ ᱠᱷᱚᱱ ᱯᱩᱨᱟᱹ ᱧᱮᱞᱚᱜᱼᱟ ᱵᱟᱝ? ᱯᱩᱨᱟᱹ ᱧᱮᱞᱚᱜ ᱠᱟᱱᱟ, ᱠᱤᱱᱛᱩ ᱱᱚᱰᱮ ᱠᱷᱚᱱ ᱠᱟᱹᱴᱤᱡ ᱪᱩᱞᱩᱝ ᱧᱮᱞᱚᱜ ᱠᱟᱱᱟ᱾ ᱟᱨ ᱱᱤᱛᱚᱜ ᱫᱚ ᱢᱟᱱᱮ ᱳᱭᱮᱫᱟᱨ ᱠᱷᱟᱹᱛᱤᱨ ᱛᱮ ᱠᱟᱹᱴᱤᱡ ᱦᱟᱞᱠᱟ ᱦᱟᱞᱠᱟ ᱧᱮᱞᱚᱜ ᱠᱟᱱᱟ, ᱛᱟ ᱦᱚᱸ ᱧᱮᱞᱚᱜ ᱠᱟᱱᱟ ᱱᱚᱰᱮ᱾ ᱯᱩᱨᱟᱹ ᱚᱲᱟᱜ ᱠᱷᱚᱱ ᱜᱮ ᱵᱩᱨᱩ ᱧᱮᱞᱚᱜ ᱠᱟᱱᱟ᱾ ᱟᱹᱰᱤ ᱪᱚᱨᱚᱠ ᱞᱳᱠᱮᱥᱚᱱ᱾ ᱱᱚᱰᱮ ᱵᱟᱹᱫᱽ ᱠᱚᱦᱚᱸ ᱢᱮᱱᱟᱜᱼᱟ, ᱪᱟᱥ ᱟᱠᱟᱫ ᱠᱚ ᱵᱟᱹᱫᱽ ᱠᱚᱨᱮ᱾ ᱚᱸᱰᱮ ᱢᱟᱱᱮ ᱠᱳᱣᱟᱴᱟᱨ ᱱᱚᱰᱮ, ᱦᱟᱱᱟ ᱥᱟᱭᱤᱰ ᱨᱮ ᱚᱠᱚᱭ ᱠᱚᱪᱚ ᱵᱟᱹᱫᱽ ᱠᱚ ᱢᱮᱱᱟᱜᱼᱟ, ᱩᱱᱠᱩ ᱪᱟᱥ ᱟᱠᱟᱫ ᱠᱚ᱾ ᱚᱸᱰᱮ ᱟᱢᱟᱜ ᱠᱟᱹᱢᱤ ᱵᱟᱝ ᱚᱱᱟ ᱠᱚᱫᱚ? ᱦᱳᱭ, ᱴᱷᱤᱠ᱾ ᱱᱚᱣᱟ ᱠᱚᱨᱮ ᱫᱚ ᱯᱩᱨᱟᱹ ᱵᱟᱦᱟ ᱫᱟᱨᱮ ᱨᱚᱦᱚᱭ ᱟᱠᱟᱫ ᱱᱩᱭ᱾ ᱪᱮᱫ ᱞᱟᱹᱭ ᱜᱮᱭᱟ ᱠᱚ, ᱜᱮᱸᱰᱟ? ᱪᱮᱫ? ᱜᱮᱸᱰᱩ᱾ ᱜᱮᱸᱰᱩ ᱵᱟᱦᱟ᱾ ᱜᱮᱸᱰᱩ ᱵᱟᱦᱟ᱾ ᱠᱩᱥᱩᱢᱵᱤ, ᱠᱩᱥᱩᱢᱵᱤ ᱵᱟᱦᱟ᱾ ᱠᱩᱥᱩᱢᱵᱤ, ᱳ, ᱠᱩᱥᱩᱢᱵᱤ ᱫᱚ ᱱᱚᱣᱟ ᱜᱮ ᱞᱟᱹᱭ ᱜᱮᱭᱟ ᱠᱚ ᱥᱟᱱᱛᱟᱲ ᱛᱮ᱾ ᱠᱩᱥᱩᱢᱵᱤ ᱫᱚ ᱵᱟᱰᱟᱭ ᱞᱤᱧ, ᱠᱤᱱᱛᱩ ᱡᱮ ᱱᱚᱣᱟ ᱵᱟᱦᱟᱴᱟᱜ ᱜᱮ ᱠᱩᱥᱩᱢᱵᱤ ᱞᱟᱹᱭ ᱜᱮᱭᱟ ᱠᱚ, ᱚᱱᱟ ᱫᱚ ᱵᱟᱹᱞᱤᱧ ᱵᱟᱰᱟᱭ ᱞᱤᱧ᱾ ᱠᱩᱥᱩᱢᱵᱤ ᱵᱟᱦᱟ᱾ ᱟᱨ ᱱᱚᱣᱟ ᱫᱷᱟᱨᱮ ᱫᱚᱦᱚ ᱠᱟᱭ ᱵᱟᱨ ᱛᱤᱱᱟᱹᱜ, ᱢᱤᱫᱴᱟᱝ ᱵᱮᱜᱽ ᱫᱚ ᱤᱫᱤ ᱛᱟᱨᱟᱭᱟ ᱞᱤᱧ, ᱦᱮᱸ? ᱦᱳᱭ᱾ ᱢᱤᱫᱴᱟᱝ ᱥᱟᱵ ᱟᱹᱞᱤᱧ ᱟᱨ ᱤᱫᱤ ᱛᱟᱨᱟᱭᱟ ᱞᱤᱧ᱾ ᱟᱹᱰᱤ ᱪᱚᱨᱚᱠ ᱜᱟᱱᱚᱜᱼᱟ, ᱦᱮᱸ? ᱢᱟᱱᱮ ᱤᱫᱤ ᱜᱟᱱᱚᱜ ᱜᱮᱭᱟ, ᱢᱤᱫᱴᱟᱝ ᱵᱮᱜᱽ ᱥᱟᱵ ᱠᱟᱛᱮ ᱤᱫᱤ ᱞᱮᱠᱷᱟᱱ ᱜᱮ ᱦᱩᱭᱩᱜᱼᱟ᱾ ᱟᱨ ᱱᱚᱣᱟ ᱠᱚᱨᱮ ᱠᱟᱹᱢᱤ ᱪᱷᱩᱴᱟᱹᱣ ᱠᱟᱱᱟ, ᱟᱨᱚ ᱪᱮᱫ ᱠᱚᱪᱚ ᱨᱚᱦᱚᱭ ᱞᱟᱹᱜᱤᱫ ᱱᱟᱦᱟᱜ᱾ ᱵᱟᱯᱨᱮ, ᱟᱯᱮᱭᱟᱜ ᱠᱣᱟᱴᱟᱨ ᱜᱮ ᱵᱮᱥ, ᱪᱮᱫ ᱦᱚᱸ ᱵᱟᱠᱚ ᱢᱮᱛᱟᱜ ᱯᱮᱭᱟ ᱠᱚ᱾ ᱟᱨ ᱱᱚᱣᱟ ᱥᱟᱭᱤᱰ ᱯᱩᱨᱟᱹ ᱚᱱᱟ ᱠᱚ ᱡᱮ ᱢᱩᱱᱜᱟᱹ ᱟᱲᱟᱜ ᱧᱮᱞᱚᱜ ᱠᱟᱱᱟ, ᱚᱱᱟ ᱠᱚ, ᱛᱟᱨᱯᱚᱨᱮ ᱱᱚᱣᱟ ᱨᱮ ᱥᱟᱥᱟᱝ ᱫᱟᱨᱮ, ᱚᱱᱮ ᱯᱮᱭᱟ ᱥᱟᱥᱟᱝ ᱫᱟᱨᱮ ᱧᱮᱞᱚᱜ ᱠᱟᱱᱟ, ᱱᱚᱣᱟ ᱠᱚ ᱡᱷᱚᱛᱚ ᱟᱡ ᱜᱮ ᱞᱟᱜᱟᱣ ᱠᱟᱜᱼᱟᱭ᱾ ᱣᱟᱣ᱾ ᱚᱱᱟ ᱠᱟᱭᱨᱟ ᱫᱟᱨᱮ ᱦᱚᱸ ᱞᱤᱧ ᱟᱹᱜᱩ ᱟᱠᱟᱫᱟ᱾ ᱚ ᱦᱚ ᱦᱚ᱾ ᱥᱳᱱᱟ ᱢᱟ ᱞᱟᱛᱟᱨ ᱨᱮᱜᱮ ᱢᱮᱱᱟᱭᱟ, ᱩᱱᱤ ᱵᱟᱹᱵᱩ ᱦᱚᱨᱦᱚ ᱠᱟᱫᱮᱭᱟᱭ, ᱟᱨ ᱟᱹᱞᱤᱧ ᱵᱟᱱᱟ ᱦᱚᱲ ᱠᱟᱹᱴᱤᱡ ᱪᱩᱞᱩᱝ ᱦᱮᱡ ᱠᱟᱱᱟᱞᱤᱧ ᱪᱷᱟᱫᱽ ᱥᱮᱱ᱾ ᱛᱚ ᱪᱚᱞᱚ, ᱱᱤᱛᱚᱜ ᱪᱟᱞᱟᱜ ᱠᱟᱛᱮ ᱞᱟᱛᱟᱨ ᱨᱮ ᱦᱟᱱᱛᱮ ᱨᱮ ᱠᱚᱞᱮᱡᱽ ᱥᱮᱱ ᱪᱟᱞᱟᱜ ᱠᱟᱱᱟ ᱵᱚᱱ, ᱛᱟᱨᱯᱚᱨᱮ ᱪᱚᱞᱚ᱾ ᱛᱚ ᱥᱮᱱᱚᱜ ᱠᱟᱱᱟᱞᱤᱧ, ᱦᱩᱭᱱᱟ ᱫᱟᱬᱟᱱ ᱛᱮᱦᱮᱧ᱾ ᱟᱨ ᱪᱮᱛᱟᱱ ᱠᱷᱚᱱ ᱢᱟ ᱫᱮᱠᱷᱟᱭᱮᱫ ᱯᱮ ᱛᱟᱦᱮᱱᱤᱧ ᱱᱚᱰᱮ᱾ ᱱᱟ, ᱱᱚᱣᱟ ᱠᱚ ᱞᱟᱜᱟᱣ ᱠᱟᱢᱟᱢ? ᱵᱟᱯᱨᱮ, ᱛᱤᱱᱟᱹᱜ ᱥᱮᱬᱟ ᱠᱟᱱᱟ ᱢᱩᱱᱜᱟᱹ ᱫᱟᱨᱮ᱾ ᱮᱱᱟᱝ ᱨᱮ ᱞᱟᱹᱭ ᱞᱮᱠᱷᱟᱱ ᱯᱩᱨᱟᱹ ᱜᱚᱫ ᱠᱮᱭᱟ ᱞᱟᱝ, ᱦᱮᱸ? ᱤᱧ ᱛᱤᱥ ᱦᱚᱸ ᱦᱤᱡᱩᱜ ᱡᱩᱫᱤ? ᱵᱟᱹᱧ ᱵᱟᱲᱟᱭᱟᱹᱧ, ᱵᱟᱵᱮᱱ ᱦᱤᱡᱩᱜᱼᱟ ᱟᱵᱮᱱ᱾ ᱵᱟᱥᱟ ᱢᱮ᱾ ᱦᱳᱭ, ᱮᱠᱪᱩᱭᱮᱞᱤ ᱱᱚᱣᱟ ᱠᱚ ᱵᱟᱝ ᱧᱟᱢᱚᱜ ᱠᱟᱱᱟ ᱥᱮ ᱟᱹᱞᱤᱧ᱾ ᱦᱳᱭ, ᱡᱟᱦᱟᱸ ᱦᱟᱱᱮ ᱠᱟᱹᱣᱲᱟᱹ ᱟᱲᱟᱜ᱾ ᱟᱵᱟᱨ ᱦᱤᱡᱩᱜ ᱟᱹᱞᱤᱧ ᱱᱟᱦᱟᱜ᱾ ᱮᱲᱮ ᱠᱟᱛᱷᱟ᱾ ᱮᱲᱮ ᱠᱟᱛᱷᱟ ᱫᱚ ᱵᱟᱝᱟ, ᱟᱵᱟᱨ ᱦᱤᱡᱩᱜ ᱟᱹᱞᱤᱧ᱾ ᱢᱮᱱ ᱫᱟ ᱥᱮ, ᱚᱱᱮ ᱡᱚᱱᱚᱜ ᱤᱧ ᱜᱟᱞᱟᱝ ᱟᱠᱟᱫ, ᱤᱫᱤ ᱛᱟᱨᱟᱭ ᱵᱮᱱ᱾ ᱚᱱᱮ, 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 ᱚᱱᱮ᱾ ᱟᱢ ᱡᱚᱱᱚᱜ ᱜᱟᱞᱟᱝ ᱵᱟᱰᱟᱭ ᱜᱮᱭᱟ? ᱦᱮᱸ, ᱦᱟᱱᱮ ᱵᱮᱱᱟᱣ ᱠᱟᱜ, ᱤᱱᱟᱹᱜ ᱪᱤᱨᱩ ᱢᱮᱱᱟᱜᱼᱟ ᱱᱚᱰᱮ ᱟᱹᱰᱤ ᱜᱟᱱ ᱡᱟᱹᱥᱛᱤ᱾ ᱛᱟᱦᱞᱮ ᱢᱟ ᱱᱮᱠᱥᱴ ᱴᱟᱭᱤᱢ ᱦᱮᱡ ᱦᱩᱭᱩᱜᱼᱟ, ᱚᱱᱟ ᱜᱮᱫ ᱠᱟᱛᱮ ᱟᱹᱜᱩ ᱠᱟᱛᱮ ᱛᱟᱨᱯᱚᱨ ᱪᱮᱫ ᱦᱩᱭᱩᱜᱼᱟ ᱚᱱᱟ᱾ ᱚᱱᱮ ᱡᱚᱱᱚᱜ᱾ ᱛᱤᱱᱟᱹᱜ ᱜᱟᱱ ᱜᱟᱞᱟᱝ ᱟᱠᱟᱫ ᱡᱚᱱᱚᱜ ᱚᱸᱰᱮ ᱧᱮᱞᱚᱜ ᱠᱟᱱᱟ ᱥᱮ? ᱦᱟᱯᱮ ᱠᱟᱹᱴᱤᱡ ᱥᱩᱨ ᱛᱮ ᱫᱮᱠᱷᱟ ᱞᱟᱹᱜᱤᱫ᱾ ᱵᱟᱯᱨᱮ, ᱛᱤᱱᱟᱹᱜ ᱜᱟᱱ ᱜᱟᱞᱟᱝ ᱟᱠᱟᱫ᱾ ᱦᱮᱸ, ᱟᱹᱠᱷᱨᱤᱧ ᱢᱮ ᱢᱤᱫᱴᱟᱝ ᱢᱤᱫᱴᱟᱝ ᱠᱟᱛᱮ ᱚᱱᱞᱟᱭᱤᱱ ᱛᱮ᱾ ᱱᱟ, ᱟᱹᱠᱷᱨᱤᱧ ᱢᱮ, ᱟᱹᱠᱷᱨᱤᱧᱚᱜ ᱛᱟᱢᱟ 100 ᱴᱟᱠᱟ ᱠᱟᱛᱮ᱾ ᱨᱟᱥᱛᱟ ᱨᱮ ᱪᱮᱫᱟᱜ ᱪᱟᱞᱟᱜ ᱟᱢ? ᱚᱲᱟᱜ ᱨᱮ ᱫᱩᱲᱩᱵ ᱫᱩᱲᱩᱵ ᱛᱮ ᱚᱱᱞᱟᱭᱤᱱ ᱨᱮ᱾ ᱟᱢᱟᱡᱚᱱ ᱨᱮᱢᱟ ᱜᱚᱭᱴᱷᱟ ᱠᱚ ᱟᱹᱠᱷᱨᱤᱧᱚᱜ ᱠᱟᱱᱟ, ᱵᱟᱢ ᱧᱮᱞ ᱟᱠᱟᱫᱟ? ᱵᱟᱝ ᱧᱮᱞ ᱟᱠᱟᱫ ᱟᱢ ᱜᱚᱭᱴᱷᱟ? ᱧᱮᱞ ᱟᱠᱟᱫ ᱱᱤᱢ ᱥᱟᱠᱟᱢ᱾ ᱛᱚ ᱜᱚᱭᱴᱷᱟ ᱫᱚ ᱚᱠᱚᱭ ᱵᱟᱭ ᱧᱟᱢᱮᱫ ᱛᱮ? ᱟᱹᱠᱷᱨᱤᱧᱚᱜ ᱠᱟᱱ ᱜᱮᱭᱟ ᱥᱮ ᱵᱟᱝᱟ? ᱳ, ᱦᱳᱲᱳ ᱵᱷᱟᱭ, ᱟᱞᱚᱵᱤᱱ ᱟᱹᱲᱤᱥᱚᱜᱼᱟ, ᱦᱤᱡᱩᱜ ᱟᱹᱞᱤᱧ ᱱᱟᱦᱟᱜ, ᱱᱤᱦᱟᱹᱛᱤ ᱟᱹᱞᱤᱧ᱾ ᱥᱩᱨ ᱨᱮᱜᱮ ᱢᱮᱱᱟᱜ ᱵᱚᱱ ᱫᱚ᱾ ᱦᱳᱭ, ᱦᱳᱭ, ᱱᱚᱰᱮ ᱥᱩᱨ ᱨᱮ ᱢᱮᱱᱟᱜ ᱞᱤᱧᱟ, ᱟᱹᱞᱤᱧ ᱱᱟᱦᱟᱜ ᱧᱮᱞ ᱴᱚᱠᱟ ᱠᱮᱜᱼᱟ ᱞᱤᱧ᱾ ᱱᱤᱭᱟᱹ ᱡᱟᱭᱜᱟ ᱫᱚ ᱱᱟᱦᱟᱜ ᱯᱩᱨᱟᱹ ᱞᱟᱹᱭ ᱠᱟᱛᱮ ᱜᱮ ᱦᱤᱡᱩᱜ ᱟᱹᱞᱤᱧ᱾ ᱟᱨ ᱵᱟᱥᱟᱜ ᱟᱹᱞᱤᱧ ᱱᱟᱦᱟᱜ, ᱟᱢ ᱱᱟᱦᱟᱜ ᱡᱩᱫᱤ ᱵᱟᱝ ᱦᱟᱨᱠᱮᱛ ᱟᱠᱟᱫ ᱢᱮᱭᱟ ᱞᱤᱧ ᱱᱟᱦᱟᱜ᱾ ᱛᱟᱨᱯᱚᱨ ᱞᱟᱹᱭᱟᱢ ᱡᱮ ᱛᱤᱥ ᱪᱟᱞᱟᱜ ᱟᱵᱤᱱ, ᱛᱤᱥ ᱪᱟᱞᱟᱜ ᱟᱵᱤᱱ᱾ ᱦᱟᱸᱰᱮ ᱤᱭᱟᱹ ᱵᱚᱱ ᱪᱟᱞᱟᱜᱼᱟ᱾ ᱟᱨ ᱫᱮᱵᱽᱠᱩᱸᱰ ᱵᱟᱵᱤᱱ ᱪᱟᱞᱟᱣ ᱠᱟᱱᱟ ᱥᱮ? ᱵᱟᱝᱟ, ᱵᱟᱹᱞᱤᱧ ᱪᱟᱞᱟᱣ ᱠᱟᱱᱟᱞᱤᱧ᱾ ᱦᱳᱭ, ᱢᱤᱫ ᱫᱤᱱ ᱯᱞᱟᱱ ᱟᱵᱚᱱ ᱦᱟᱸᱜ᱾ ᱪᱟᱞᱟᱜ ᱟᱵᱚᱱ? ᱦᱳᱭ, ᱢᱤᱫ ᱡᱚᱠᱷᱚᱱ ᱨᱚᱯᱚᱲ ᱠᱟᱛᱮ ᱱᱟᱦᱟᱜ, ᱪᱷᱩᱴᱤ ᱠᱚ ᱤᱫᱤ ᱠᱟᱛᱮ ᱱᱟᱦᱟᱜ ᱯᱞᱟᱱ ᱟᱵᱚᱱ᱾ ᱱᱚᱣᱟ ᱨᱟᱵᱟᱝ ᱫᱤᱱ ᱦᱤᱡᱩᱜ ᱠᱟᱱᱟ ᱱᱟᱦᱟᱜ᱾ ᱫᱮᱵᱽᱠᱩᱸᱰ ᱟᱨ ᱚᱸᱰᱮ ᱟᱵᱚ ᱡᱟᱦᱟᱸ ᱢᱮᱱᱟᱜᱼᱟ ᱥᱚᱢᱤ ᱵᱨᱩᱠᱠᱷᱚ, ᱢᱟᱱᱮ ᱢᱟᱨᱟᱝ ᱚᱠᱚᱡ ᱫᱷᱤᱨᱤ, ᱯᱩᱨᱟᱹ ᱵᱤᱨᱟᱴ ᱮᱠᱮᱱ ᱫᱷᱤᱨᱤ ᱜᱮ᱾ ᱟᱪᱪᱷᱟ, ᱟᱪᱪᱷᱟ, ᱟᱪᱪᱷᱟ᱾ ᱥᱤᱵᱞᱤᱝ ᱞᱮᱠᱟ ᱚᱱᱟ ᱫᱚ ᱥᱮᱬᱟ ᱟᱠᱟᱱᱟ᱾ ᱛᱟᱦᱚᱞᱮ ᱥᱮᱱᱚᱜ ᱟᱵᱚᱱ᱾ ᱟᱨ ᱚᱱᱟ ᱥᱩᱨ ᱨᱮᱜᱮ᱾ ᱦᱳᱭ, ᱟᱹᱞᱤᱧ ᱵᱟᱨ ᱦᱚᱲ ᱦᱚᱸ ᱵᱳᱨᱤᱝᱚᱜᱼᱟ ᱞᱤᱧ᱾ ᱦᱳᱭ᱾ ᱟᱯᱮ ᱥᱟᱶᱛᱮ ᱪᱟᱞᱟᱣ ᱞᱮᱠᱷᱟᱱ ᱵᱮᱥ ᱦᱚᱸ ᱵᱩᱡᱷᱟᱹᱜᱼᱟ᱾ ᱟᱪᱪᱷᱟ, ᱴᱷᱤᱠ ᱜᱮᱭᱟ ᱛᱚᱵᱮ᱾ ᱦᱮᱸ᱾ ᱵᱟᱹᱵᱩ, ᱴᱟᱴᱟ᱾ ᱵᱟᱭ ᱵᱟᱭ᱾ ᱵᱟᱭ ᱵᱟᱭ, ᱵᱟᱭ ᱵᱟᱭ ᱠᱚᱨᱚ᱾ ᱴᱟᱴᱟ, ᱵᱟᱭ ᱵᱟᱭ᱾ ᱴᱟᱴᱟ, ᱦᱮᱸ? ᱟᱯᱮ ᱦᱚᱸ ᱟᱹᱪᱩᱨ ᱥᱟᱱᱟ ᱠᱚᱣᱟ ᱞᱤᱧ᱾ ᱦᱤᱡᱩᱜ ᱠᱟᱱ ᱜᱮᱭᱟ ᱚᱱᱛᱮ᱾ ᱛᱚ ᱱᱤᱛᱚᱜ ᱨᱩᱣᱟᱹᱲ ᱠᱟᱱᱟᱞᱤᱧ ᱟᱨ ᱞᱟᱹᱭ ᱞᱮᱫ ᱯᱮᱭᱟᱹᱧ ᱱᱚᱱᱛᱮ ᱨᱮ ᱪᱟᱞᱟᱜ ᱟᱹᱞᱤᱧ ᱠᱟᱹᱴᱤᱡ ᱠᱚᱞᱮᱡᱽ ᱠᱚ ᱥᱮᱱ ᱫᱮᱠᱷᱟ, ᱠᱤᱱᱛᱩ ᱴᱟᱭᱤᱢ ᱮᱛᱚ ᱜᱮ ᱧᱩᱛ ᱤᱫᱤᱭᱮᱱᱟ ᱟᱨ ᱜᱚᱞᱯᱚ ᱜᱚᱞᱯᱚ ᱛᱮ ᱟᱹᱰᱤ ᱫᱤᱱ ᱯᱚᱨᱮ ᱫᱮᱠᱷᱟ ᱦᱩᱭ ᱞᱮᱱᱟ᱾ ᱛᱚ ᱨᱚᱯᱚᱲ ᱨᱚᱯᱚᱲ ᱛᱮ, ᱦᱳᱭ, ᱤᱧᱟᱹᱜ ᱥᱟᱱᱛᱟᱲ ᱢᱟᱱᱮ ᱯᱷᱟᱨᱥᱴ ᱴᱟᱭᱤᱢ ᱜᱮ ᱫᱮᱠᱷᱟ ᱦᱩᱭ ᱞᱮᱱᱟ᱾ ᱛᱚ ᱨᱚᱲ ᱨᱚᱲ ᱛᱮ, ᱨᱚᱲ ᱨᱚᱲ ᱛᱮ ᱯᱩᱨᱟᱹ ᱮᱛᱚᱴᱟ ᱜᱮ ᱵᱟᱹᱲᱤᱡ ᱪᱟᱵᱟ ᱞᱮᱱ ᱛᱟᱞᱮ᱾ ᱮᱠᱪᱩᱭᱮᱞᱤ ᱱᱚᱣᱟ ᱢᱚᱱᱮ ᱠᱚᱞᱮᱡᱽ ᱠᱟᱱᱟ ᱵᱟᱝ? ᱵᱟᱝ, ᱱᱚᱣᱟ ᱫᱚ ᱦᱳᱥᱴᱮᱞ᱾ ᱱᱚᱣᱟ ᱫᱚ ᱦᱳᱥᱴᱮᱞ ᱠᱟᱱᱟ᱾ ᱟᱪᱪᱷᱟ, ᱛᱚ ᱠᱚᱞᱮᱡᱽ ᱥᱮᱱ ᱪᱟᱞᱟᱣ ᱨᱮᱱᱟᱜ ᱠᱟᱛᱷᱟ ᱛᱟᱦᱮᱸ ᱞᱮᱱᱟ, ᱠᱤᱱᱛᱩ ᱵᱟᱝ ᱦᱩᱭ ᱞᱮᱱᱟ᱾ ᱛᱚ ᱱᱤᱛᱚᱜ ᱨᱩᱣᱟᱹᱲ ᱠᱟᱱᱟᱞᱮ ᱟᱨ ᱟᱵᱟᱨ ᱦᱤᱡᱩᱜ ᱟᱹᱞᱤᱧ ᱱᱟᱦᱟᱜ, ᱛᱚᱠᱷᱚᱱ ᱫᱮᱠᱷᱟ ᱯᱮᱭᱟᱹᱧ ᱱᱟᱦᱟᱜ ᱠᱚᱞᱮᱡᱽ ᱠᱚ᱾ ᱱᱚᱣᱟ ᱥᱟᱭᱤᱰ, ᱱᱚᱣᱟ ᱥᱟᱭᱤᱰ, ᱵᱟᱨ ᱥᱟᱭᱤᱰ ᱯᱩᱨᱟᱹ ᱢᱮᱱᱟᱜᱼᱟ᱾ ᱟᱹᱰᱤ ᱪᱚᱨᱚᱠ ᱞᱳᱠᱮᱥᱚᱱ ᱨᱮ ᱢᱮᱱᱟᱜ ᱠᱚᱣᱟ᱾ ᱟᱹᱞᱤᱧ ᱫᱚ ᱱᱚᱝᱠᱟ ᱡᱟᱭᱜᱟ ᱨᱮ ᱡᱩᱫᱤ ᱛᱟᱦᱮᱸ ᱠᱚᱜᱼᱟ ᱞᱤᱧ ᱵᱮᱥ ᱠᱚᱜᱼᱟ᱾ ᱵᱟᱥ᱾ ᱱᱚᱣᱟ? ᱟᱪᱪᱷᱟ, ᱱᱚᱣᱟ ᱫᱚ ᱠᱚᱞᱮᱡᱽ ᱞᱟᱹᱭᱮᱜᱼᱟ᱾ ᱟᱪᱪᱷᱟ, ᱦᱳᱭ, ᱱᱚᱣᱟᱴᱟᱜ ᱠᱚᱞᱮᱡᱽ ᱠᱟᱱᱟ᱾